ᱤᱭᱩᱴᱩᱵᱽ ᱨᱮᱱ ᱥᱟᱱᱟᱢ ᱜᱟᱛᱮ ᱠᱚ ᱥᱟᱹᱜᱩᱱ ᱫᱟᱨᱟᱢ, ᱥᱟᱶᱛᱮ ᱥᱟᱹᱜᱩᱱ ᱥᱮᱛᱟᱜ᱾ ᱛᱮᱦᱮᱧᱟᱜ ᱜᱟᱞᱢᱟᱨᱟᱣ ᱨᱮᱱᱟᱜ ᱥᱟᱛᱟᱢ ᱫᱚ ᱦᱩᱭᱩᱜ ᱠᱟᱱᱟ, ᱱᱚᱰᱮ ᱵᱚᱱ ᱧᱮᱞ ᱧᱟᱢ ᱮᱫᱟ 65 ᱱᱟᱢᱵᱟᱨ ᱨᱮ᱾ 65 ᱱᱟᱢᱵᱟᱨ ᱨᱮ ᱧᱮᱞᱚᱜ ᱠᱟᱱᱟ ᱡᱮ ᱥᱤᱨᱚᱢ ᱜᱷᱩᱴᱩ ᱥᱤᱨᱚᱢ ᱢᱟᱹᱡᱷᱤ ᱦᱚᱯᱚᱱ ᱨᱟᱢᱡᱤᱛ ᱞᱟᱹᱜᱤᱫ ᱵᱟᱹᱦᱩ ᱠᱚ ᱧᱟᱢᱮᱫ ᱠᱟᱱᱟ, ᱩᱱ ᱡᱚᱠᱷᱚᱡ ᱨᱮᱱᱟᱜ ᱜᱟᱞᱢᱟᱨᱟᱣ ᱱᱚᱰᱮ ᱢᱮᱱᱟᱜ ᱟᱠᱟᱫᱟ, ᱚᱱᱟ ᱵᱚᱱ ᱯᱟᱲᱦᱟᱣᱟ ᱯᱚᱨᱮᱛᱮ, ᱚᱱᱟ ᱫᱚ ᱡᱮᱞᱮᱧ ᱥᱮᱫ ᱢᱮᱱᱟᱜ ᱟᱠᱟᱫᱟ᱾ ᱛᱟᱨᱯᱚᱨᱮ ᱫᱚᱥᱟᱨ ᱨᱮ ᱢᱮᱱᱟᱜ ᱟᱠᱟᱫᱟ ᱫᱩᱜᱽᱫᱟᱹ ᱨᱟᱦᱮᱲ ᱨᱮᱱ ᱡᱟᱹᱱᱩ ᱢᱟᱹᱡᱷᱤ ᱦᱚᱯᱚᱱ ᱮᱨᱟ, ᱩᱱᱤ ᱵᱟᱹᱦᱩ ᱞᱮᱠᱟᱛᱮ ᱥᱮ ᱠᱩᱲᱤ ᱦᱚᱯᱚᱱ ᱠᱚ ᱧᱟᱢ ᱠᱟᱛᱮ, ᱦᱚᱯᱚᱱ ᱮᱨᱟ ᱠᱚ ᱪᱤᱠᱟᱹ ᱧᱮᱞ ᱧᱮᱯᱮᱞ ᱞᱮᱠᱟᱛᱮ ᱵᱟᱹᱦᱩ ᱞᱮᱠᱟᱛᱮ ᱠᱚ ᱯᱟᱸᱡᱟ ᱧᱟᱢ ᱟᱠᱟᱫᱮᱭᱟ, ᱦᱮᱸ ᱥᱮ᱾ ᱤᱱᱟᱹ ᱯᱚᱨᱮ ᱞᱟᱛᱟᱨ ᱨᱮᱵᱚᱱ ᱧᱮᱞᱟ, ᱱᱚᱰᱮ ᱢᱮᱱᱟᱜ ᱟᱠᱟᱫᱟ ᱪᱮᱫ, ᱵᱮᱫ ᱩᱯᱟᱹᱞ ᱠᱩᱲᱤ ᱜᱤᱫᱽᱨᱟᱹ ᱟᱨ ᱥᱤᱨᱳᱫᱟ ᱠᱩᱲᱤ ᱞᱮᱴᱠᱟ ᱟᱨ ᱥᱟᱥᱟᱱᱚᱢ ᱢᱟᱱᱮ ᱠᱚᱲᱟ ᱞᱮᱴᱠᱟ᱾ ᱱᱚᱣᱟ ᱫᱚ ᱵᱚᱞᱛᱮ ᱡᱟᱦᱟᱸ ᱠᱚ ᱱᱚᱰᱮ ᱧᱩᱛᱩᱢ ᱧᱮᱞᱚᱜ ᱠᱟᱱᱟ, ᱱᱚᱣᱟ ᱠᱚᱫᱚ ᱢᱤᱫᱴᱟᱝ ᱢᱤᱫᱴᱟᱝ ᱧᱩᱛᱩᱢ ᱠᱟᱱᱟ᱾ ᱟᱨ ᱱᱚᱣᱟ ᱞᱮᱠᱟ ᱛᱮᱠᱚ ᱦᱚᱦᱚ ᱟᱠᱚᱣᱟ ᱡᱮ ᱱᱚᱣᱟ ᱫᱚ ᱵᱟᱦᱟᱱᱟ ᱧᱩᱛᱩᱢ ᱞᱮᱠᱟ ᱥᱮ ᱱᱚᱣᱟ ᱫᱚ ᱢᱮᱱᱛᱟ ᱠᱟᱛᱷᱟ ᱞᱮᱠᱟ ᱛᱮᱠᱚ ᱡᱟᱦᱟᱸ ᱠᱚ ᱢᱮᱛᱟ ᱠᱚ ᱠᱟᱱᱟ, ᱦᱮᱸ, ᱵᱮᱫ ᱩᱯᱟᱹᱞ ᱫᱚ ᱠᱩᱲᱤ ᱜᱤᱫᱽᱨᱟᱹ, ᱟᱨ ᱱᱚᱣᱟ ᱫᱚ ᱢᱤᱫᱴᱟᱝ ᱵᱟᱦᱟᱱᱟ ᱧᱩᱛᱩᱢ ᱥᱮ ᱵᱷᱮᱱᱛᱟ ᱨᱚᱲ ᱛᱮᱠᱚ ᱨᱚᱲ ᱟᱠᱚ ᱠᱟᱱᱟ᱾ ᱱᱚᱣᱟ ᱦᱚᱸ ᱥᱤᱨᱳᱫᱟ ᱠᱩᱲᱤ ᱞᱮᱴᱠᱟ, ᱢᱟᱱᱮ ᱦᱩᱰᱤᱧ ᱠᱩᱲᱤ ᱜᱤᱫᱽᱨᱟᱹ, ᱦᱩᱰᱤᱧᱤᱡ, ᱚᱱᱟ ᱫᱚ ᱠᱩᱲᱤ ᱜᱤᱫᱽᱨᱟᱹ ᱢᱟᱨᱟᱝᱤᱡ᱾ ᱥᱩᱱᱩᱢ ᱠᱚᱲᱟ ᱞᱮᱴᱠᱟ, ᱚᱱᱟ ᱠᱚᱲᱟ ᱜᱤᱫᱽᱨᱟᱹ᱾ ᱟᱨ ᱠᱟᱴᱠᱚᱢ ᱪᱟᱨᱮᱡ ᱛᱮ ᱵᱮᱱᱟᱣ ᱪᱩᱠᱛᱤ ᱯᱷᱩᱲᱩᱡ ᱵᱟᱯᱞᱟ ᱜᱤᱨᱟᱹ᱾ ᱟᱵᱚ ᱵᱚᱱ ᱵᱟᱲᱟᱭ ᱠᱟᱫᱟ, ᱟᱵᱚᱣᱟᱜ ᱡᱟᱦᱟᱸ ᱵᱚᱸᱜᱟ ᱵᱩᱨᱩ ᱨᱮ ᱟᱹᱰᱤ ᱞᱮᱠᱟᱱᱟᱜ ᱯᱷᱩᱲᱩᱜ ᱞᱟᱜᱟᱜ ᱟᱠᱟᱫᱟ, ᱵᱟᱯᱞᱟ ᱨᱮ, ᱵᱷᱟᱸᱰᱟᱱ ᱨᱮ, ᱪᱷᱟᱹᱴᱭᱟᱹᱨ ᱨᱮ, ᱵᱟᱦᱟ ᱵᱚᱸᱜᱟ ᱨᱮ, ᱥᱚᱦᱨᱟᱭ ᱵᱚᱸᱜᱟ ᱨᱮ, ᱮᱢᱟᱱ ᱮᱢᱟᱱ ᱵᱚᱸᱜᱟ ᱵᱩᱨᱩ ᱠᱚᱨᱮ ᱱᱚᱝᱠᱟᱱᱟᱜ ᱯᱷᱩᱲᱩᱜ ᱨᱮᱱᱟᱜ ᱞᱟᱹᱠᱛᱤ ᱢᱮᱱᱟᱜ ᱟᱠᱟᱫᱟ, ᱡᱟᱦᱟᱸ ᱫᱚ ᱟᱵᱚ ᱵᱚᱱ ᱵᱮᱣᱦᱟᱨᱟ᱾ ᱱᱚᱰᱮ ᱫᱚ ᱡᱟᱦᱟᱸ ᱫᱚ ᱠᱟᱴᱠᱚᱢ ᱪᱟᱨᱮᱡ ᱛᱮ ᱵᱮᱱᱟᱣ ᱪᱩᱠᱛᱤ ᱯᱷᱩᱲᱩᱜ ᱵᱟᱯᱞᱟ ᱜᱤᱨᱟᱹ, ᱚᱱᱟ ᱨᱮᱠᱚ ᱪᱤᱠᱟᱹᱭᱟ? ᱵᱟᱯᱞᱟ ᱜᱤᱨᱟᱹ ᱟᱵᱚᱣᱟᱜ ᱡᱟᱦᱟᱸ ᱛᱟᱦᱮᱸ ᱠᱟᱱᱟ ᱞᱟᱦᱟ ᱛᱮᱫᱚ, ᱡᱟᱦᱟᱸ ᱯᱷᱩᱲᱩᱜ ᱨᱮ ᱥᱟᱥᱟᱝ, ᱫᱷᱩᱵᱤ ᱜᱷᱟᱥ, ᱦᱩᱲᱩ ᱟᱨ ᱚᱱᱟ ᱡᱟᱦᱟᱸ ᱜᱤᱨᱟᱹ ᱵᱚᱱ ᱛᱚᱞᱮᱫ ᱠᱟᱱᱟ, ᱚᱱᱟ ᱜᱤᱨᱟᱹ ᱫᱚ ᱥᱟᱥᱟᱝ ᱛᱮ ᱜᱟᱵᱟᱣ ᱛᱟᱦᱮᱱᱟ᱾ ᱱᱚᱣᱟ ᱫᱚ ᱚᱱᱟ ᱪᱩᱠᱛᱤ ᱯᱷᱩᱲᱩᱜ ᱨᱮ ᱚᱱᱟ ᱜᱤᱨᱟᱹ ᱠᱚ ᱤᱫᱤ ᱠᱟᱛᱮ ᱫᱚᱦᱚᱭᱟ ᱟᱨ ᱚᱱᱟ ᱞᱮᱠᱟᱛᱮ ᱯᱮᱲᱟ ᱯᱟᱹᱲᱦᱟᱹ ᱠᱚᱴᱷᱮᱱ ᱚᱱᱟ ᱜᱤᱨᱟᱹ ᱫᱚ ᱤᱫᱤ ᱠᱟᱛᱮ ᱥᱮ ᱮᱢᱟ ᱠᱚ ᱦᱩᱭᱩᱜᱼᱟ᱾ ᱱᱚᱣᱟ ᱫᱚ ᱡᱟᱦᱟᱸ ᱫᱚ ᱱᱚᱰᱮ ᱢᱤᱫᱴᱟᱝ ᱠᱩᱠᱞᱤ ᱦᱩᱭ ᱫᱟᱲᱮᱭᱟᱜᱼᱟ ᱥᱮ ᱠᱩᱠᱞᱤ ᱦᱮᱡ ᱫᱟᱲᱮᱭᱟᱜᱼᱟ ᱱᱚᱝᱠᱟᱱᱟᱜ, ᱡᱮ ᱪᱩᱠᱛᱤ ᱯᱷᱩᱲᱩᱜ ᱫᱚ ᱚᱠᱟᱨᱮ ᱥᱚᱢᱚᱭ ᱵᱮᱵᱚᱦᱟᱨ ᱨᱮ ᱞᱟᱜᱟᱜ ᱟᱠᱟᱫᱟ᱾ ᱚᱱᱟ ᱞᱮᱠᱟᱛᱮ ᱟᱵᱚᱣᱟᱜ ᱥᱟᱱᱛᱟᱲ ᱥᱟᱶᱛᱟ ᱨᱮ ᱪᱩᱠᱛᱤ ᱯᱷᱩᱲᱩᱜ ᱨᱮᱱᱟᱜ ᱵᱮᱵᱚᱦᱟᱨ ᱫᱚ ᱚᱠᱟ ᱨᱮ ᱢᱮᱱᱟᱜ ᱟᱠᱟᱫᱟ᱾ ᱟᱨᱚ ᱡᱮ ᱵᱚᱸᱜᱟ ᱯᱷᱩᱲᱩᱜ ᱦᱚᱸᱵᱚᱱ ᱞᱟᱹᱭ ᱜᱮᱭᱟ, ᱪᱷᱟᱹᱴᱭᱟᱹᱨ ᱨᱮ ᱪᱮᱫ ᱞᱮᱠᱟᱱᱟᱜ ᱯᱷᱩᱲᱩᱜ ᱠᱚ ᱵᱮᱱᱟᱣᱟ, ᱵᱷᱟᱸᱰᱟᱱ ᱨᱮ ᱥᱮ ᱦᱟᱺᱰᱤ ᱧᱩ ᱨᱮ ᱚᱠᱟ ᱞᱮᱠᱟᱱᱟᱜ ᱵᱤᱵᱷᱤᱱᱱᱚ ᱨᱚᱠᱚᱢᱟᱜ ᱯᱷᱩᱲᱩᱜ ᱨᱮᱱᱟᱜ ᱧᱩᱛᱩᱢ ᱢᱮᱱᱟᱜ ᱟᱠᱟᱫᱟ᱾ ᱛᱟᱨᱯᱚᱨ ᱱᱚᱰᱮ ᱫᱚ ᱢᱮᱱᱟᱜ ᱟᱠᱟᱫᱟ ᱪᱩᱠᱛᱤ ᱯᱷᱩᱲᱩᱜ ᱵᱮᱱᱟᱣ ᱫᱚ ᱯᱩᱱ ᱠᱚᱬ ᱨᱮ ᱪᱟᱨᱮᱡ ᱛᱮ ᱯᱟᱹᱴᱤ ᱠᱟᱛᱮᱫ ᱵᱮᱱᱟᱜᱼᱟ᱾ ᱱᱚᱰᱮ ᱦᱚᱸ ᱱᱚᱣᱟ ᱪᱩᱠᱛᱤ ᱯᱷᱩᱲᱩᱜ ᱨᱮᱱᱟᱜ ᱡᱟᱦᱟᱸ ᱫᱚ ᱜᱚᱴᱷᱚᱱ ᱥᱮ ᱚᱠᱟ ᱞᱮᱠᱟᱱᱟᱜ ᱦᱩᱭᱩᱜᱼᱟ, ᱚᱠᱟ ᱞᱮᱠᱟ ᱠᱚ ᱵᱮᱱᱟᱣᱟ, ᱱᱚᱰᱮ ᱞᱟᱹᱭ ᱟᱠᱟᱱᱟ ᱡᱮ ᱪᱩᱠᱛᱤ ᱯᱷᱩᱲᱩᱜ ᱫᱚ ᱯᱩᱱ ᱠᱚᱬ ᱛᱮ ᱪᱟᱨᱮᱡ ᱯᱟᱹᱴᱤ ᱠᱟᱛᱮᱫ ᱵᱮᱱᱟᱜᱼᱟ᱾ ᱯᱩᱱᱭᱟ ᱠᱚᱬ ᱛᱟᱦᱮᱱᱟ, ᱚᱱᱟ ᱯᱷᱩᱲᱩᱜ ᱨᱮᱱᱟᱜ ᱫᱚ, ᱚᱱᱟ ᱫᱚᱠᱚ ᱢᱮᱛᱟᱜ ᱠᱟᱱᱟ ᱪᱩᱠᱛᱤ ᱯᱷᱩᱲᱩᱜ, ᱦᱮᱸ ᱥᱮ᱾ ᱱᱚᱣᱟ ᱞᱮᱠᱟᱛᱮ ᱱᱚᱰᱮ ᱦᱚᱸ ᱵᱟᱰᱟᱭ ᱧᱟᱢᱚᱜ ᱠᱟᱱᱟ᱾ ᱛᱟᱨᱯᱚᱨ ᱚᱸᱰᱮ ᱵᱚᱱ ᱧᱮᱞ ᱮᱫᱟ ᱡᱮ ᱢᱟᱭᱱᱩ ᱢᱤᱨᱩ ᱜᱟᱜᱚᱨ ᱥᱟᱞᱚ, ᱠᱩᱲᱤ ᱯᱟᱦᱴᱟ ᱨᱮᱱ ᱟᱯᱟᱛ ᱡᱟᱶᱟᱭ ᱴᱷᱮᱱ ᱥᱮ ᱟᱯᱟᱛ ᱴᱷᱮᱱ ᱠᱚ ᱱᱚᱣᱟ ᱠᱟᱛᱷᱟ ᱠᱚ ᱜᱟᱞᱢᱟᱨᱟᱣᱟ᱾ ᱪᱮᱫ ᱠᱚ ᱜᱟᱞᱢᱟᱨᱟᱣᱟ? 1 ᱱᱟᱢᱵᱟᱨ ᱨᱮ ᱢᱮᱱᱟᱜ ᱠᱟᱫᱟ, ᱚᱱᱮ ᱨᱮ ᱡᱮ ᱟᱭᱤᱡ ᱦᱚᱯᱚᱱ ᱮᱨᱟ ᱟᱹᱰᱤ ᱦᱟᱨᱠᱮᱛ ᱥᱟᱥᱮᱛ ᱛᱮ ᱦᱟᱨᱟ ᱟᱠᱟᱫᱮᱭᱟᱭ, ᱚᱱᱟ ᱦᱚᱛᱮᱡ ᱛᱮ ᱢᱤᱫᱴᱟᱝ ᱯᱮᱴᱷᱟᱲ ᱢᱤᱦᱩ ᱛᱚᱣᱟ ᱡᱚᱢ ᱜᱚᱱᱚᱝ ᱤᱧ ᱦᱟᱛᱟᱣᱮᱭᱟ᱾ ᱱᱚᱣᱟ ᱫᱚ ᱡᱟᱦᱟᱸ ᱟᱵᱚ ᱜᱚᱱᱚᱝ ᱯᱚᱱ ᱨᱮ ᱥᱮ ᱜᱚᱱᱚᱝ ᱯᱚᱱ ᱜᱟᱞᱢᱟᱨᱟᱣ ᱨᱮ ᱡᱟᱦᱟᱸ ᱞᱮᱠᱟᱱᱟᱜ ᱢᱮᱱᱟᱜ ᱟᱠᱟᱫᱟ, ᱚᱱᱟ ᱞᱮᱠᱟᱛᱮ ᱱᱚᱰᱮ ᱚᱸᱰᱮ ᱡᱟᱦᱟᱸᱭ ᱦᱚᱯᱚᱱ ᱮᱨᱟ ᱩᱱᱤ ᱟᱭᱳ ᱪᱮᱫ ᱞᱮᱫᱟ, ᱯᱮᱴᱷᱟᱲ ᱢᱤᱦᱩ ᱢᱤᱫᱴᱟᱝ ᱞᱟᱜᱟᱜ ᱟᱠᱟᱫᱟ ᱛᱚᱣᱟ ᱡᱚᱢ ᱞᱟᱹᱜᱤᱫ ᱛᱮ᱾ ᱛᱟᱨᱯᱚᱨᱮ ᱨᱮ ᱢᱮᱱᱟᱜ ᱟᱠᱟᱫᱟ ᱡᱮ ᱢᱚᱬᱮ ᱠᱟᱹᱴᱩᱵ ᱛᱮ ᱫᱟᱠᱟᱧ ᱟᱡᱚ ᱞᱮᱫᱮᱭᱟ, 5 ᱴᱟᱠᱟ ᱯᱚᱱᱤᱧ ᱡᱚᱢᱟ᱾ ᱛᱟᱦᱞᱮ ᱟᱵᱚᱣᱟᱜ ᱥᱟᱱᱛᱟᱲ ᱥᱟᱶᱛᱟ ᱨᱮ ᱡᱟᱦᱟᱸ ᱞᱮᱠᱟ ᱵᱚᱱ ᱵᱟᱰᱟᱭᱟ, 5 ᱴᱟᱠᱟ, 7 ᱴᱟᱠᱟ, ᱦᱮᱸ, ᱡᱟᱦᱟᱸ ᱫᱚ ᱱᱚᱣᱟ ᱵᱟᱨᱭᱟ ᱯᱚᱱ ᱞᱮᱠᱟᱛᱮ 3 ᱴᱟᱠᱟ ᱦᱚᱸ ᱢᱮᱱᱟᱜ ᱟᱠᱟᱫᱟ᱾ ᱯᱚᱱ ᱠᱚ ᱦᱟᱛᱟᱣᱟ ᱟᱵᱚ ᱥᱟᱱᱛᱟᱲ ᱥᱟᱶᱛᱟ ᱨᱮᱱᱟᱜ ᱡᱟᱦᱟᱸ ᱨᱤᱛᱤ ᱨᱮᱣᱟᱡᱽ ᱞᱮᱠᱟᱛᱮ ᱢᱮᱱᱟᱜ ᱟᱠᱟᱫᱟ ᱵᱟᱯᱞᱟ ᱨᱮ᱾ ᱱᱩᱭ ᱫᱚ ᱱᱚᱰᱮ ᱞᱟᱹᱭᱫᱟᱭ ᱢᱚᱬᱮ ᱠᱟᱹᱴᱩᱵ ᱛᱮ ᱫᱟᱠᱟᱭ ᱟᱡᱚ ᱟᱫᱮ ᱛᱟᱦᱮᱸᱫ, ᱚᱱᱟ ᱞᱮᱠᱟᱛᱮ ᱩᱱᱤ ᱞᱟᱹᱭ ᱦᱚᱪᱚᱭᱮᱫᱟᱭ ᱡᱮ ᱤᱧ ᱫᱚ 5 ᱴᱟᱠᱟ ᱯᱚᱱᱤᱧ ᱡᱚᱢᱟ, ᱦᱮᱸ, ᱟᱨ 5 ᱴᱟᱠᱟ ᱯᱚᱱᱮ ᱦᱟᱛᱟᱣᱟ᱾ ᱛᱟᱦᱚᱞᱮ ᱱᱚᱣᱟ ᱫᱚ 5 ᱴᱟᱠᱟ ᱯᱚᱱ ᱞᱮᱠᱟᱛᱮ ᱵᱟᱯᱞᱟ ᱨᱮᱱᱟᱜ ᱡᱟᱦᱟᱸ ᱱᱤᱭᱚᱢ ᱨᱤᱛᱤ ᱢᱮᱱᱟᱜ ᱟᱠᱟᱫᱟ, ᱪᱮ ᱪᱮᱫ ᱮᱯᱮᱢ ᱪᱟᱯᱟᱞ ᱠᱚ ᱢᱮᱱᱟᱜ ᱟᱠᱟᱫᱟ, ᱚᱱᱟ ᱨᱮᱱᱟᱜ ᱠᱟᱛᱷᱟ ᱱᱚᱰᱮ ᱵᱟᱰᱟᱭ ᱧᱟᱢᱚᱜ ᱠᱟᱱᱟ᱾ ᱛᱟᱨᱯᱚᱨᱮ ᱢᱮᱱᱟᱜ ᱟᱠᱟᱫᱟ ᱜᱟᱱᱟᱰᱮ ᱨᱮ ᱫᱚᱦᱚ ᱮᱥᱮᱫ ᱵᱟᱨᱭᱟ ᱯᱩᱱ ᱯᱮᱭᱟ, ᱵᱟᱨᱭᱟ ᱯᱩᱱ ᱯᱮᱭᱟ, ᱜᱟᱱᱟᱰᱮ ᱫᱚᱦᱚ ᱮᱥᱮᱫ ᱨᱮᱭᱟᱜ ᱯᱚᱱ ᱯᱮᱭᱟ, ᱦᱮᱸ ᱥᱮ, ᱯᱚᱱ ᱯᱮᱭᱟ, ᱯᱚᱱ ᱦᱟᱛᱟᱣᱟᱭ ᱛᱤᱱᱟᱹᱜ? ᱯᱮᱭᱟ᱾ ᱜᱟᱱᱟᱰᱮ ᱫᱚᱦᱚ ᱮᱥᱮᱫ ᱨᱮᱭᱟᱜ᱾ ᱜᱟᱱᱟᱰᱤ ᱢᱮᱱᱛᱮ ᱫᱚ ᱚᱠᱟ ᱨᱮᱵᱚᱱ ᱵᱩᱡᱷᱟᱹᱣ ᱮᱫᱟ? ᱫᱩᱣᱟᱹᱨ ᱥᱮ ᱡᱟᱦᱟᱸ ᱵᱚᱱ ᱢᱮᱛᱟᱜ ᱠᱟᱱᱟ, ᱚᱸᱰᱮ ᱯᱮᱭᱟᱭ ᱦᱟᱛᱟᱣᱟ᱾ ᱛᱟᱨᱯᱚᱨᱮ ᱵᱚᱱ ᱧᱮᱞ ᱮᱫᱟ ᱡᱮ ᱵᱟᱹᱦᱩ ᱠᱩᱲᱤ ᱵᱚᱠᱚᱛ ᱵᱟ ᱫᱟᱫᱟᱛ ᱵᱟᱨᱮ ᱤᱛᱟᱹᱫ ᱧᱟᱢ ᱨᱮᱭᱟᱜ ᱚᱡᱮ, ᱵᱚᱸᱜᱟ ᱵᱩᱨᱩ ᱨᱮ ᱫᱩᱲᱩᱵ ᱠᱤᱱᱟ ᱵᱚᱸᱜᱟ, ᱤᱛᱟᱹᱫ ᱡᱚᱢ ᱦᱚᱪᱚ ᱠᱤᱱᱟ ᱟᱨ ᱵᱟᱹᱫᱽ ᱵᱟᱹᱭᱦᱟᱹᱲ ᱥᱤᱭᱳᱜ ᱞᱟᱹᱜᱤᱫ ᱢᱤᱫᱴᱟᱝ ᱟᱹᱰᱤᱭᱟᱹ ᱩᱨᱤᱡ ᱤᱧ ᱦᱟᱛᱟᱣᱮᱭᱟ᱾ ᱱᱚᱰᱮ ᱦᱚᱸ ᱢᱤᱫᱴᱟᱝ ᱫᱟᱫᱟ ᱵᱚᱠᱚᱛ ᱠᱚ ᱛᱟᱦᱮᱱ ᱠᱷᱟᱱ, ᱥᱮ ᱵᱟᱹᱦᱩ ᱠᱩᱲᱤ ᱵᱚᱠᱚᱛ ᱡᱩᱫᱤ ᱠᱚ ᱛᱟᱦᱮᱱᱟ ᱥᱮ ᱫᱟᱫᱟ ᱠᱚ ᱛᱟᱦᱮᱱᱟ, ᱚᱱᱟ ᱞᱮᱠᱟᱛᱮ ᱵᱟᱨᱮ ᱤᱛᱟᱹᱫ ᱢᱤᱫᱴᱟᱝ ᱞᱟᱜᱟᱜᱼᱟ᱾ ᱢᱟᱱᱮ ᱨᱮᱱᱟᱜ ᱪᱟᱞᱟᱜ ᱢᱮ᱾ ᱡᱚᱢ ᱦᱚᱪᱚ ᱞᱟᱹᱜᱤᱫ, ᱵᱟᱹᱫᱽ ᱵᱟᱹᱭᱦᱟᱹᱲ ᱥᱤ ᱞᱟᱹᱜᱤᱫ ᱛᱮ ᱢᱤᱫᱴᱟᱝ ᱪᱤᱠᱟᱹ ᱡᱮ ᱢᱤᱫᱴᱟᱝ ᱩᱨᱤᱡ ᱤᱧ ᱦᱟᱛᱟᱣᱮᱭᱟ ᱥᱮ ᱦᱟᱛᱟᱣᱮᱭᱟ ᱠᱚ ᱩᱱᱤ ᱵᱟᱹᱦᱩ ᱨᱮᱱ ᱵᱚᱠᱚᱛ ᱵᱟ ᱫᱟᱫᱟ ᱛᱮᱫ ᱠᱚ ᱡᱩᱫᱤ ᱠᱚ ᱛᱟᱦᱮᱱᱟ, ᱩᱱᱤ ᱫᱚ ᱵᱟᱨᱮ ᱤᱛᱟᱹᱫ ᱠᱚ ᱢᱮᱛᱟᱭ ᱠᱟᱱᱟ᱾ ᱤᱱᱟᱹ ᱯᱚᱨᱮ ᱢᱮᱱᱟᱜ ᱟᱠᱟᱫᱟ ᱯᱚᱨᱮᱨ ᱯᱚᱭᱮᱱᱴ ᱨᱮ ᱡᱟᱹᱱᱩ ᱢᱟᱹᱡᱷᱤ ᱮᱨᱟ, ᱢᱟᱱᱮ ᱵᱟᱹᱦᱩ ᱮᱸᱜᱟᱛ, 10 ᱪᱟᱸᱫᱚ 12 ᱢᱟᱦᱟ ᱵᱚᱸᱜᱟ ᱠᱩᱠᱷᱨᱤᱧ ᱫᱚᱦᱚ ᱞᱮᱫᱮᱭᱟ᱾ ᱤᱧ ᱢᱤᱫᱴᱟᱝ ᱠᱷᱟᱸᱰᱟ ᱫᱷᱟᱨ ᱯᱟᱹᱲᱞᱟᱹᱜ ᱞᱩᱜᱽᱲᱤ 12 ᱢᱚᱠᱟᱧ ᱦᱟᱛᱟᱣᱟ᱾ ᱱᱚᱣᱟ ᱫᱚ ᱡᱟᱦᱟᱸ ᱫᱚᱠᱚ ᱢᱮᱛᱟᱜ ᱠᱟᱱᱟ ᱡᱮ, ᱪᱮᱫ ᱠᱚ ᱢᱮᱛᱟᱜ ᱠᱟᱱᱟ ᱱᱚᱣᱟ ᱫᱚ, ᱡᱟᱦᱟᱸ ᱫᱚ ᱵᱚᱸᱜᱟ ᱦᱮᱲᱮ, ᱡᱟᱦᱟᱸ ᱠᱤᱪᱨᱤᱡ ᱠᱚ ᱢᱮᱛᱟᱜ ᱠᱟᱱᱟ, ᱚᱱᱟ ᱞᱮᱠᱟᱛᱮ ᱱᱚᱰᱮ ᱵᱟᱹᱦᱩ ᱮᱸᱜᱟᱛ ᱱᱚᱣᱟ ᱫᱚ ᱢᱤᱫᱴᱟᱝ ᱥᱟᱹᱲᱤ ᱥᱮ ᱞᱩᱜᱽᱲᱤᱡ ᱨᱮᱱᱟᱜ ᱠᱟᱛᱷᱟ ᱱᱚᱰᱮ ᱞᱟᱹᱭ ᱟᱠᱟᱱᱟ, ᱡᱟᱦᱟᱸ ᱫᱚ 12 ᱢᱚᱠᱟ ᱢᱮᱱᱟᱜ ᱟᱠᱟᱫᱟ᱾ ᱚᱱᱟ ᱠᱟᱛᱷᱟ ᱱᱚᱰᱮ ᱞᱟᱹᱭᱫᱟᱭ ᱦᱟᱛᱟᱣᱟᱹᱧ᱾ ᱛᱟᱨᱯᱚᱨᱮ ᱢᱮᱱᱟᱜ ᱟᱠᱟᱫᱟ ᱡᱟᱹᱱᱩ ᱢᱟᱹᱡᱷᱤ ᱮᱸᱜᱟᱛ ᱵᱩᱰᱷᱤ ᱦᱚᱯᱚᱱ ᱠᱤᱢᱤᱱ ᱡᱟᱦᱟᱸ ᱨᱮᱠᱤᱱ ᱠᱟᱹᱢᱤ ᱥᱮᱱ ᱠᱚᱜ ᱠᱷᱟᱱ ᱜᱚᱲᱚᱢᱤᱧ ᱠᱩᱲᱤ ᱫᱚ ᱦᱮᱸ ᱵᱟ ᱪᱮᱨᱮᱡ ᱵᱟᱲᱟ ᱞᱮᱫᱮᱭᱟ, ᱚᱱᱟᱛᱮ ᱢᱤᱫᱴᱟᱝ ᱵᱚᱸᱜᱟ ᱡᱤᱣᱤᱫ ᱞᱩᱜᱽᱲᱤ ᱦᱟᱛᱟᱣᱟ᱾ ᱵᱚᱸᱜᱟ ᱞᱩᱜᱽᱲᱤ ᱵᱟ ᱵᱚᱸᱜᱟ ᱡᱤᱣᱤᱫ, ᱡᱟᱦᱟᱸ ᱱᱚᱰᱮ ᱫᱚ ᱵᱚᱞᱛᱮ ᱡᱟᱹᱱᱩ ᱢᱟᱹᱡᱷᱤ ᱮᱸᱜᱟᱛ, ᱛᱟᱨ ᱢᱟᱱᱮ ᱱᱚᱣᱟ ᱫᱚ ᱦᱩᱭᱩᱜ ᱠᱟᱱᱟ ᱵᱟᱹᱦᱩ ᱮᱸᱜᱟᱛ ᱨᱮᱱ ᱵᱩᱰᱤ ᱜᱚ ᱞᱟᱹᱜᱤᱫ ᱢᱤᱫᱴᱟᱝ, ᱩᱱᱤ ᱦᱚᱸ ᱡᱚᱠᱷᱚᱱ ᱟᱡ ᱵᱟᱵᱟ ᱛᱟᱹᱠᱤᱱ ᱠᱟᱹᱢᱤ ᱠᱤᱱ ᱪᱟᱞᱟᱣ ᱠᱚᱜᱼᱟ, ᱞᱟᱹᱭ ᱦᱚᱪᱚᱭᱮᱫᱟᱭ, ᱩᱱ ᱚᱠᱛᱚ ᱱᱚᱰᱮ ᱞᱟᱹᱭ ᱦᱚᱪᱚᱭᱮᱫᱟᱭ ᱡᱮ ᱩᱱᱤ ᱦᱚᱸ ᱢᱤᱫᱴᱟᱝ ᱠᱤᱪᱨᱤᱡ ᱞᱟᱜᱟᱜᱼᱟ, ᱥᱮ ᱩᱱᱤ ᱦᱚᱸ ᱢᱤᱫᱴᱟᱝ ᱠᱤᱪᱨᱤᱡ ᱮ ᱦᱟᱛᱟᱣ ᱞᱟᱹᱜᱤᱫ, ᱡᱟᱦᱟᱸ ᱫᱚ ᱚᱱᱟ ᱞᱮᱠᱟᱛᱮ ᱱᱚᱣᱟ ᱫᱚ ᱩᱱᱤ ᱞᱟᱹᱭᱫᱟ ᱡᱤᱣᱤᱫ ᱞᱩᱜᱽᱲᱤ ᱦᱟᱛᱟᱣᱟᱜ, ᱦᱮᱸ ᱥᱮ, ᱟᱡ ᱵᱩᱰᱤ, ᱢᱟᱱᱮ ᱵᱟᱹᱦᱩ ᱨᱮᱱ ᱟᱡ ᱵᱩᱰᱤ᱾ ᱛᱟᱨᱯᱚᱨᱮ ᱯᱚᱭᱮᱱᱴ ᱨᱮ ᱢᱮᱱᱟᱜ ᱟᱠᱟᱫᱟ, ᱡᱟᱹᱱᱩ ᱢᱟᱹᱡᱷᱤ ᱮᱨᱟ ᱮᱸᱜᱟᱛ ᱵᱩᱰᱷᱤ ᱢᱮᱱ ᱵᱚᱸᱜᱟ ᱨᱮ ᱵᱩᱨᱩ ᱡᱚᱛᱚ ᱠᱷᱚᱱ ᱜᱮ ᱦᱚᱯᱚᱱ ᱮᱨᱟ ᱪᱟᱭ ᱵᱳᱣᱟᱲ ᱠᱮᱫᱟᱞᱮ, ᱤᱫᱤᱭᱮᱫ ᱠᱚᱣᱟ ᱵᱚᱸᱜᱟ ᱤᱛᱟᱹᱫ ᱞᱮ ᱡᱚᱢ ᱦᱚᱪᱚ ᱠᱚᱣᱟᱞᱮ ᱮᱢᱟᱱ ᱮᱢᱟᱱ᱾ ᱚᱱᱟᱛᱮ ᱤᱧ ᱢᱤᱫᱴᱟᱝ ᱛᱟᱨᱣᱟᱠᱟᱜ ᱞᱮᱠᱟᱱᱟᱜ ᱯᱟᱹᱲᱞᱟᱹᱜ ᱞᱩᱜᱽᱲᱤ 10 ᱢᱚᱠᱟᱧ ᱦᱟᱛᱟᱣᱟ᱾ ᱦᱮᱸ, ᱡᱟᱹᱱᱩ ᱢᱟᱹᱡᱷᱤ ᱮᱨᱟ ᱮᱸᱜᱟᱛ᱾ ᱱᱚᱰᱮ ᱢᱟᱢᱟ ᱟᱭᱳ, ᱱᱚᱰᱮ ᱟᱫᱚ ᱵᱩᱰᱷᱤ ᱢᱤᱫᱴᱟᱝ ᱡᱟᱦᱟᱸ ᱠᱟᱛᱷᱟ ᱱᱚᱰᱮ ᱦᱩᱭᱩᱜ ᱠᱟᱱᱟ, ᱩᱱᱤ ᱦᱚᱸᱭ ᱞᱟᱹᱭᱫᱟᱭ, ᱟᱞᱮ ᱞᱮ ᱡᱚᱢ ᱤᱛᱟᱹᱫ ᱞᱮ ᱤᱫᱤ ᱟᱹᱜᱩ ᱠᱮᱫ ᱠᱚᱣᱟ ᱯᱚᱨᱚᱵᱽ ᱵᱚᱸᱜᱟ ᱨᱮ ᱵᱩᱨᱩ ᱨᱮ, ᱦᱮᱸ ᱥᱮ᱾ ᱚᱸᱰᱮ ᱫᱚ ᱚᱱᱟ ᱞᱮᱠᱟᱛᱮ ᱩᱱᱤ ᱦᱚᱸ ᱟᱡ ᱢᱟᱢᱟ ᱟᱭᱳ ᱦᱚᱸ ᱢᱤᱫᱴᱟᱝ ᱱᱚᱰᱮ ᱡᱟᱦᱟᱸ ᱠᱤᱪᱨᱤᱡ ᱞᱩᱜᱽᱲᱤᱡ ᱠᱟᱛᱷᱟ ᱨᱮᱱᱟᱜ ᱱᱚᱰᱮ ᱠᱟᱛᱷᱟ ᱨᱟᱠᱟᱵ ᱠᱟᱱᱟ ᱥᱮ, ᱚᱱᱟ ᱞᱩᱜᱽᱲᱤᱡ ᱜᱮ ᱩᱱᱤ ᱦᱚᱸ 10 ᱢᱚᱠᱟᱭ ᱦᱟᱛᱟᱣ ᱞᱟᱹᱜᱤᱫ, ᱦᱮᱸ ᱥᱮ᱾ ᱟᱫᱚ ᱟᱵᱚ ᱵᱚᱱ ᱵᱟᱰᱟᱭ ᱠᱟᱫᱟ ᱡᱟᱦᱟᱸ ᱫᱚ ᱵᱚᱸᱜᱟ ᱦᱮᱲᱮ ᱢᱮᱱᱛᱮ ᱠᱤᱪᱨᱤᱡ ᱡᱟᱦᱟᱸ ᱠᱚ ᱢᱮᱱᱟᱜ ᱟᱠᱟᱫᱟ, ᱮᱸᱜᱟᱛᱮ ᱧᱟᱢᱟ, ᱵᱩᱰᱷᱤ ᱧᱟᱢᱟᱭ ᱟᱨ ᱟᱡ ᱢᱟᱢᱟ ᱟᱭᱳᱭ ᱧᱟᱢᱟ᱾ ᱱᱚᱣᱟ ᱯᱮᱭᱟ ᱠᱤᱪᱨᱤᱡ ᱯᱮ ᱞᱮᱠᱟᱱᱟᱜ ᱢᱟᱯ ᱢᱮᱱᱟᱜ ᱟᱠᱟᱫᱟ, ᱡᱟᱦᱟᱸ ᱫᱚ 12 ᱢᱚᱠᱟ, 10 ᱢᱚᱠᱟ ᱱᱚᱰᱮ ᱠᱟᱛᱷᱟ ᱫᱚ ᱦᱩᱭᱩᱜ ᱠᱟᱱᱟ᱾ ᱱᱚᱰᱮ ᱟᱡ ᱟᱭᱳ ᱠᱚ ᱠᱷᱚᱭ ᱠᱮᱫᱟ, ᱱᱚᱰᱮ ᱫᱚ ᱪᱮᱫ 12 ᱢᱚᱠᱟ ᱨᱮᱱᱟᱜ ᱠᱟᱛᱷᱟ ᱱᱚᱰᱮ ᱞᱟᱹᱭ ᱮᱫᱟᱭ, ᱡᱮ 12 ᱢᱚᱠᱟᱧ ᱦᱟᱛᱟᱣᱟ᱾ ᱛᱟᱨᱯᱚᱨᱮ ᱱᱚᱰᱮ ᱞᱟᱹᱭ ᱠᱮᱫᱟᱭ ᱢᱤᱫᱴᱟᱝ ᱵᱚᱸᱜᱟ ᱡᱤᱣᱤᱫ ᱦᱟᱛᱟᱣᱟ, ᱱᱩᱭ ᱦᱚᱸ ᱠᱤᱱᱛᱩ ᱱᱚᱰᱮ ᱫᱚ ᱵᱟᱭ ᱞᱟᱹᱭ ᱠᱮᱫᱟ, ᱱᱚᱣᱟ ᱦᱚᱸ 12 ᱢᱚᱠᱟ ᱜᱮ ᱦᱩᱭᱩᱜᱼᱟ᱾ ᱟᱨ ᱱᱚᱰᱮ ᱡᱟᱦᱟᱸᱭ ᱞᱟᱹᱭ ᱠᱮᱫᱟ ᱚᱸᱰᱮ ᱫᱚ ᱟᱡ ᱢᱟᱢᱟ ᱟᱭᱳ ᱡᱟᱦᱟᱸ 10 ᱢᱚᱠᱟᱧ ᱦᱟᱛᱟᱣᱟ, 10 ᱢᱚᱠᱟ ᱨᱮᱱᱟᱜ ᱠᱟᱛᱷᱟ ᱱᱚᱰᱮ ᱩᱱᱤ ᱞᱟᱹᱭ ᱫᱟᱭ᱾ ᱤᱱᱟᱹ ᱯᱚᱨᱮ ᱡᱟᱦᱟᱸ ᱢᱮᱱᱟᱜ ᱟᱠᱟᱫᱟ ᱯᱚᱨᱮᱨ ᱯᱚᱭᱮᱱᱴ ᱨᱮ, ᱯᱚᱨᱮᱨ ᱯᱚᱭᱮᱱᱴ ᱨᱮ ᱢᱮᱱᱟᱜ ᱟᱠᱟᱫᱟ ᱡᱮ ᱟᱨ ᱢᱤᱫᱴᱟᱝ ᱪᱟᱹᱰᱤ ᱫᱚ ᱟᱯᱟᱛ ᱢᱮᱱᱫᱚ ᱥᱟᱹᱜᱩᱱ ᱠᱟᱹᱢᱤ ᱨᱮᱫᱚ ᱵᱚᱸᱜᱟ ᱵᱩᱨᱩ ᱢᱚᱬᱮ ᱠᱚ ᱟᱹᱜᱤᱞ ᱦᱟᱯᱲᱟᱢ ᱠᱚ ᱠᱚ ᱵᱚᱸᱜᱟ ᱟᱠᱚᱣᱟ, ᱛᱚᱵᱮᱭᱟᱱᱟᱜ ᱠᱚ ᱩᱱᱠᱩᱣᱟᱜ ᱥᱟᱠᱷᱟ ᱛᱮ ᱠᱤᱱ ᱟᱯᱟᱥᱩᱞᱚᱜᱼᱟ ᱟᱨ ᱩᱱᱠᱩᱣᱟᱜ ᱫᱟᱲᱮ ᱛᱮᱠᱤᱱ ᱡᱚᱯᱟᱛᱮᱱᱚᱜ ᱢᱟ᱾ ᱩᱱᱠᱩ ᱞᱟᱹᱜᱤᱫ ᱵᱚᱸᱜᱟ ᱫᱷᱟᱨ ᱵᱚᱸᱜᱟ ᱪᱟᱹᱰᱤ ᱤᱧ ᱦᱟᱛᱟᱣᱮᱭᱟ ᱟᱨ 12 ᱯᱟᱹᱭᱞᱟᱹ ᱪᱟᱣᱞᱮᱧ ᱦᱟᱛᱟᱣᱟ᱾ ᱱᱤᱛᱚᱜ ᱫᱚ ᱱᱚᱰᱮ ᱪᱮᱫ ᱞᱮᱫᱟᱭ? ᱛᱟᱦᱚᱞᱮ ᱵᱟᱹᱦᱩ ᱨᱮᱱ ᱟᱯᱟᱛᱟᱜ ᱱᱚᱰᱮ ᱫᱚ ᱟᱨᱫᱟᱥ, ᱩᱱᱤ ᱦᱚᱸᱭ ᱞᱟᱹᱭᱫᱟ ᱡᱮ ᱪᱮᱫ ᱵᱟ, ᱤᱧ ᱫᱚ ᱪᱮᱞᱮ ᱢᱤᱫᱴᱟᱝ ᱪᱟᱹᱰᱤᱧ ᱦᱟᱛᱟᱣᱮᱭᱟ ᱟᱨ ᱪᱤᱠᱟᱹ ᱠᱚᱣᱟᱹᱧ ᱡᱮ ᱩᱱᱤ ᱪᱟᱹᱰᱤ ᱦᱟᱛᱟᱣ ᱠᱟᱛᱮ ᱩᱱᱤ ᱥᱟᱹᱜᱩᱱ ᱠᱟᱹᱢᱤ ᱨᱮ ᱩᱱᱤ ᱪᱟᱹᱰᱤ ᱫᱚᱧ ᱵᱚᱸᱜᱟᱭᱮᱭᱟ, ᱢᱚᱬᱮ ᱠᱚ ᱵᱚᱸᱜᱟ ᱵᱩᱨᱩ ᱠᱚ, ᱢᱚᱬᱮ ᱠᱚ ᱟᱹᱜᱤᱞ ᱦᱟᱯᱲᱟᱢ ᱠᱚ ᱪᱤᱠᱟᱹ ᱠᱚᱣᱟᱭ, ᱫᱮᱵᱟ ᱥᱮᱵᱟ ᱠᱚᱣᱟᱭ, ᱟᱨ ᱡᱟᱛᱮ ᱩᱱᱠᱤᱱ ᱧᱩᱛᱩᱢ ᱛᱮ ᱱᱟᱭᱛᱮ ᱱᱟᱯᱟᱭ ᱛᱮᱠᱤᱱ ᱡᱤᱭᱚᱱ ᱜᱷᱟᱨᱚᱸᱡᱽ ᱠᱤᱱ ᱵᱮᱱᱟᱣ ᱫᱟᱲᱮᱭᱟᱜ ᱢᱟ, ᱥᱮ ᱱᱟᱯᱟᱭ ᱛᱮᱠᱤᱱ ᱛᱟᱦᱮᱱ ᱢᱟ, ᱚᱱᱟ ᱞᱟᱹᱜᱤᱫ ᱛᱮ ᱩᱱᱤ ᱫᱚ ᱩᱱᱠᱩ ᱵᱚᱸᱜᱟ ᱵᱩᱨᱩ ᱠᱚᱭ ᱢᱟᱱᱚᱛ ᱠᱚᱣᱟ, ᱦᱮᱸ ᱥᱮ᱾ ᱚᱱᱟ ᱞᱟᱹᱜᱤᱫ ᱛᱮ ᱩᱱᱤ ᱟᱨ ᱩᱱᱤ ᱵᱚᱸᱜᱟ, ᱩᱱᱤ ᱢᱮᱨᱚᱢ ᱪᱟᱹᱰᱤ ᱥᱮ ᱪᱤᱠᱟᱹ ᱥᱳᱲᱮ ᱡᱚᱢ ᱞᱟᱹᱜᱤᱫ ᱛᱮ ᱟᱨᱚ ᱪᱮᱫ ᱞᱮᱫᱟᱭ, 12 ᱯᱟᱹᱭᱞᱟᱹ ᱪᱟᱣᱞᱮ ᱦᱚᱸᱭ ᱦᱟᱛᱟᱣᱟ, ᱦᱮᱸ ᱥᱮ᱾ ᱱᱚᱰᱮ ᱚᱱᱟ ᱞᱮᱠᱟᱛᱮ ᱱᱚᱰᱮ ᱵᱚᱱ ᱵᱟᱰᱟᱭ ᱧᱟᱢ ᱫᱟᱲᱮᱭᱟᱜ ᱠᱟᱱᱟ᱾ ᱛᱟᱨᱯᱚᱨᱮᱨ ᱯᱚᱭᱮᱱᱴ ᱢᱮᱱᱟᱜ ᱟᱠᱟᱫᱟ, ᱵᱟᱯᱞᱟ ᱨᱮ 5 ᱴᱟᱠᱟ ᱥᱤᱸᱫᱩᱨ, 5 ᱴᱷᱚᱯ ᱥᱩᱱᱩᱢ, ᱵᱟᱵᱟ ᱤᱥᱥᱚᱨ, ᱢᱟᱨᱟᱝ ᱵᱩᱨᱩ, ᱡᱟᱦᱮᱨ ᱮᱨᱟ, ᱢᱚᱬᱮ ᱠᱚ ᱛᱩᱨᱩᱭ ᱠᱚ ᱴᱤᱠᱟᱹᱜ ᱟᱠᱚᱣᱟ᱾ ᱟᱵᱚ ᱵᱚᱱ ᱵᱟᱰᱟᱭ ᱟᱠᱟᱫᱟ ᱡᱮ ᱥᱩᱱᱩᱢ ᱥᱟᱥᱟᱝ ᱵᱚᱸᱜᱟ ᱵᱩᱨᱩ ᱚᱠᱛᱚ ᱨᱮᱫᱚ ᱱᱩᱠᱩ ᱱᱩᱠᱩ ᱵᱚᱸᱜᱟ ᱵᱩᱨᱩ ᱠᱚᱜᱮ ᱪᱤᱠᱟᱹ, 5 ᱴᱚᱠᱟ ᱥᱤᱸᱫᱩᱨ, 5 ᱴᱷᱚᱯ ᱥᱩᱱᱩᱢ, ᱵᱟᱵᱟ ᱤᱥᱥᱚᱨ ᱧᱩᱛᱩᱢ ᱛᱮ, ᱢᱟᱨᱟᱝ ᱵᱩᱨᱩ ᱧᱩᱛᱩᱢ ᱛᱮ, ᱡᱟᱦᱮᱨ ᱮᱨᱟ ᱧᱩᱛᱩᱢ ᱛᱮ, ᱢᱚᱬᱮ ᱠᱚ ᱛᱩᱨᱩᱭ ᱠᱚ ᱧᱩᱛᱩᱢ ᱛᱮᱠᱚ ᱴᱤᱠᱟᱹ ᱠᱟᱜᱼᱟ ᱟᱨ ᱵᱚᱸᱜᱟ ᱥᱩᱱᱩᱢ ᱥᱟᱥᱟᱝ ᱠᱚ ᱵᱚᱸᱜᱟᱭᱟ᱾ ᱱᱚᱣᱟ ᱫᱚ ᱱᱟᱭᱠᱮ ᱵᱟᱝ ᱵᱚᱸᱜᱟᱭᱟ᱾ ᱚᱱᱟ ᱞᱮᱠᱟᱛᱮ ᱱᱚᱰᱮ ᱵᱟᱯᱞᱟ ᱨᱮᱱᱟᱜ ᱡᱟᱦᱟᱸ ᱥᱩᱱᱩᱢ ᱵᱚᱸᱜᱟ, ᱥᱩᱱᱩᱢ ᱥᱟᱥᱟᱝ, ᱚᱱᱟ ᱫᱚ ᱱᱚᱰᱮ ᱠᱟᱹᱢᱤ ᱠᱚ ᱠᱟᱹᱢᱤᱭᱟ᱾ ᱛᱟᱨᱯᱚᱨᱮ ᱞᱟᱛᱟᱨ ᱨᱮ ᱢᱮᱱᱟᱜ ᱟᱠᱟᱫᱟ ᱡᱮ ᱪᱮᱫ ᱞᱮᱫᱟᱭ, ᱡᱟᱭ ᱫᱚ ᱡᱟᱶᱟᱭ ᱜᱚᱢᱠᱮ ᱠᱚ ᱢᱮᱛᱟᱭ ᱠᱟᱱᱟ, ᱟᱨ ᱠᱚᱲᱟ ᱫᱚ ᱦᱚᱯᱚᱱ ᱮᱨᱟ ᱠᱚ ᱢᱮᱛᱟᱭ ᱠᱟᱱᱟ᱾ ᱠᱚᱲᱟ ᱫᱚ ᱟᱨ ᱡᱟᱭ ᱫᱚ, ᱱᱚᱣᱟ ᱫᱚ ᱟᱹᱰᱤ ᱥᱮᱫᱟᱭ ᱨᱮᱱᱟᱜ ᱨᱚᱲ ᱠᱟᱱᱟ᱾ ᱥᱮᱫᱟᱭ ᱞᱮᱠᱟᱛᱮ ᱱᱮᱛᱟᱨ ᱫᱚ ᱱᱚᱝᱠᱟ ᱫᱚ ᱵᱟᱵᱚᱱ ᱨᱚᱲ ᱮᱫᱟ, ᱡᱟᱶᱟᱭ ᱜᱚᱢᱠᱮ ᱵᱟ ᱦᱚᱯᱚᱱ ᱮᱨᱟ ᱵᱚᱱ ᱢᱮᱛᱟ ᱠᱚ ᱠᱟᱱᱟ, ᱦᱮᱸ ᱥᱮ᱾ ᱡᱟᱭ ᱫᱚ ᱡᱟᱶᱟᱭ ᱜᱚᱢᱠᱮ ᱠᱚ ᱢᱮᱛᱟᱭ ᱠᱟᱱᱟ, ᱚᱱᱟ ᱵᱷᱮᱱᱛᱟ ᱠᱟᱛᱷᱟ ᱞᱮᱠᱟ ᱛᱮᱦᱚᱸ ᱢᱮᱱ ᱜᱟᱱᱚᱜᱼᱟ ᱱᱚᱣᱟ ᱨᱚᱲ ᱫᱚ᱾ ᱟᱨ ᱩᱠᱩ ᱞᱮᱠᱟᱛᱮ, ᱩᱠᱩ ᱵᱟᱦᱱᱟ ᱧᱩᱛᱩᱢ ᱞᱮᱠᱟᱛᱮ ᱨᱚᱲ ᱜᱟᱱᱚᱜᱼᱟ᱾ ᱠᱚᱲᱟ ᱫᱚ ᱱᱚᱣᱟ ᱦᱚᱸ ᱥᱮᱫᱟᱭ ᱨᱚᱲ ᱠᱟᱱᱟ, ᱦᱚᱯᱚᱱ ᱮᱨᱟ ᱢᱮᱱᱛᱮ ᱠᱚ ᱱᱚᱣᱟ ᱫᱚᱠᱚ ᱢᱮᱛᱟ ᱠᱚ ᱠᱟᱱ ᱛᱟᱦᱮᱸ ᱠᱟᱱᱟ᱾ ᱛᱟᱦᱚᱞᱮ ᱛᱮᱦᱮᱧ ᱫᱚᱵᱚᱱ ᱜᱟᱞᱢᱟᱨᱟᱣ ᱠᱮᱫᱟ ᱡᱟᱦᱟᱸ ᱫᱚ ᱱᱚᱰᱮ ᱵᱚᱱ ᱧᱮᱞᱮᱫ ᱛᱟᱦᱮᱸ ᱠᱟᱱᱟ ᱡᱮ ᱥᱤᱨᱚᱢ ᱢᱟᱹᱡᱷᱤ, ᱥᱤᱨᱚᱢ ᱜᱷᱩᱴᱩ ᱟᱨ ᱥᱤᱨᱚᱢ ᱢᱟᱹᱡᱷᱤ ᱦᱚᱯᱚᱱ ᱞᱟᱹᱜᱤᱫ ᱛᱮ ᱡᱟᱦᱟᱸ ᱵᱟᱯᱞᱟ ᱠᱟᱹᱢᱤ ᱦᱚᱨᱟ ᱠᱚ ᱮᱛᱚᱦᱚᱵ ᱞᱮᱫᱟ, ᱧᱮᱞ ᱧᱮᱯᱮᱞ ᱠᱷᱚᱱ ᱮᱛᱚᱦᱚᱵ ᱠᱟᱛᱮᱫ, ᱚᱱᱟ ᱨᱮᱱᱟᱜ ᱦᱩᱰᱤᱧ ᱢᱟᱪᱷᱟᱛᱮ ᱱᱚᱰᱮ ᱵᱚᱱ ᱧᱮᱞ ᱠᱮᱫᱟ ᱡᱮ ᱚᱠᱟ ᱞᱮᱠᱟ, ᱦᱮᱸ, ᱪᱮᱫ ᱪᱮᱫ ᱠᱚ ᱞᱟᱜᱟᱜ ᱠᱟᱱᱟ, ᱪᱮᱫ ᱪᱮᱫ ᱠᱚ ᱵᱟᱝ, ᱚᱱᱟ ᱞᱮᱠᱟᱱᱟᱜ ᱦᱩᱰᱤᱧ ᱢᱟᱪᱷᱟᱛᱮ ᱠᱷᱟᱴᱚ ᱛᱮ ᱱᱚᱰᱮ ᱢᱤᱫᱴᱟᱝ ᱜᱟᱞᱢᱟᱨᱟᱣ ᱵᱚᱱ ᱜᱟᱞᱚᱪ ᱜᱚᱴᱟ ᱠᱮᱫᱟ᱾ ᱚᱱᱟ ᱞᱮᱠᱟᱛᱮ ᱟᱹᱰᱤ ᱨᱚᱠᱚᱢᱟᱜ ᱠᱚᱛᱚᱠ ᱵᱚᱱ ᱱᱚᱰᱮ ᱠᱷᱚᱱᱟᱜ ᱠᱩᱠᱞᱤ ᱠᱚ ᱦᱮᱡ ᱫᱟᱲᱮᱭᱟᱜᱼᱟ, ᱦᱮᱸ ᱥᱮ᱾ ᱚᱱᱟ ᱞᱮᱠᱟᱛᱮ ᱱᱚᱰᱮ ᱡᱟᱦᱟᱸ ᱠᱚᱵᱚᱱ ᱜᱟᱞᱢᱟᱨᱟᱣ ᱠᱮᱫᱟ, ᱛᱮᱦᱮᱧᱟᱜ ᱜᱟᱞᱢᱟᱨᱟᱣ ᱫᱚ ᱱᱚᱣᱟ ᱜᱮ ᱛᱟᱦᱮᱸ ᱠᱟᱱᱟ᱾ ᱢᱟ ᱮᱱᱠᱷᱟᱱ ᱤᱱᱟᱹ ᱛᱟᱭᱚᱢ ᱨᱮᱱᱟᱜ ᱵᱷᱤᱰᱤᱭᱳ ᱨᱮ ᱟᱨᱚ ᱵᱚᱱ ᱜᱟᱞᱢᱟᱨᱟᱣᱟ᱾ ᱛᱮᱦᱮᱧᱟᱜ ᱵᱷᱤᱰᱤᱭᱳ ᱫᱚ ᱱᱩᱱ ᱫᱷᱟᱹᱨᱤᱡ ᱜᱮ᱾ ᱢᱟ ᱮᱱᱠᱷᱟᱱ ᱥᱟᱱᱟᱢ ᱠᱚ ᱟᱨ ᱢᱤᱫ ᱫᱷᱟᱣ ᱥᱟᱹᱜᱩᱱ ᱡᱚᱦᱟᱨ ᱞᱟᱹᱭ ᱠᱟᱛᱮ ᱜᱮ ᱛᱮᱦᱮᱧᱟᱜ ᱵᱷᱤᱰᱤᱭᱳ ᱫᱚ ᱱᱚᱰᱮ ᱜᱤᱧ ᱢᱩᱪᱟᱹᱫ ᱮᱫᱟ᱾